ᱛᱮᱦᱮᱧ ᱟᱵᱚ ᱛᱟᱞᱟᱨᱮ ᱱᱚᱣᱟ ᱨᱮᱱᱟᱜ ᱢᱟᱹᱱ ᱠᱟᱛᱷᱟ ᱵᱟᱝ ᱵᱟᱲᱟᱭ ᱠᱷᱟᱹᱛᱤᱨ ᱛᱮ ᱱᱩᱱ ᱢᱟᱨᱟᱝ ᱠᱟᱛᱷᱟ ᱵᱚᱱ ᱠᱚᱞᱥᱟ ᱢᱟᱸᱜᱟᱞ ᱠᱟᱛᱮ ᱚᱠᱚᱭ ᱵᱚᱱ ᱤᱥᱟᱹᱭᱮᱱᱟ, ᱚᱠᱚᱭ ᱵᱚᱱ ᱛᱩᱲᱩᱠ ᱮᱱᱟ, ᱟᱵᱟᱨ ᱚᱠᱚᱭ ᱫᱚᱵᱚᱱ ᱪᱷᱟᱭᱚᱢ ᱮᱫᱟ, ᱦᱚᱨᱮ ᱠᱨᱤᱥᱱᱚᱭ ᱫᱟᱵᱚᱱ, ᱧᱮᱞ ᱫᱟᱵᱚᱱ ᱥᱳᱥᱟᱞ ᱢᱤᱰᱤᱭᱟ ᱨᱮ᱾ ᱟᱥᱚᱞᱮ ᱱᱚᱜᱼᱚ ᱱᱚᱣᱟ ᱠᱟᱛᱷᱟ ᱠᱷᱚᱱᱟᱜ ᱦᱚᱲ ᱚᱪᱚᱜ ᱠᱟᱛᱮ ᱟᱵᱚᱣᱟᱜ ᱥᱚᱢᱟᱡᱽ ᱨᱮᱱᱟᱜ ᱵᱚᱸᱜᱟ ᱵᱩᱨᱩᱣᱟᱜ ᱡᱟᱦᱟᱸ ᱠᱟᱹᱢᱤ ᱦᱚᱨᱟ ᱛᱮᱦᱮᱧ ᱯᱚᱭᱫᱚᱝ ᱟᱠᱟᱱ ᱠᱷᱟᱹᱛᱤᱨ ᱛᱮ, ᱟᱵᱚ ᱩᱱᱟᱹᱜ ᱢᱟᱨᱮ ᱫᱤᱱ ᱨᱮᱱ ᱦᱚᱲ ᱠᱟᱱ ᱵᱚᱱ ᱠᱷᱟᱹᱛᱤᱨ ᱛᱮ, ᱫᱷᱟᱹᱨᱛᱤ ᱨᱮ ᱥᱟᱹᱨᱤ ᱥᱟᱨᱡᱚᱢ ᱨᱩᱯ ᱨᱮ ᱴᱷᱟᱹᱠᱩᱨ ᱢᱮᱱᱟᱜᱼᱟ, ᱱᱩᱭᱟᱜ ᱫᱷᱩᱬᱟᱹ ᱟᱛᱟᱨ ᱠᱟᱛᱮ ᱵᱚᱱ ᱵᱚᱸᱜᱟ ᱵᱩᱨᱩᱭᱟ᱾ ᱱᱚᱣᱟ ᱫᱷᱩᱬᱟᱹ ᱨᱮ ᱪᱮᱫ ᱢᱮᱱᱟᱜᱼᱟ? ᱱᱚᱣᱟ ᱨᱮ ᱮᱱᱴᱤᱵᱮᱠᱴᱮᱨᱤᱭᱟ ᱴᱨᱮᱱᱰ ᱢᱮᱱᱟᱜᱼᱟ, ᱨᱳᱜᱽ ᱡᱤᱵᱟᱱᱩ ᱱᱟᱥᱟᱣ ᱨᱮᱱᱟᱜ ᱫᱟᱲᱮ ᱢᱮᱱᱟᱜᱼᱟ ᱱᱚᱜᱼᱚ ᱱᱚᱣᱟ ᱫᱷᱩᱬᱟᱹ ᱨᱮ, ᱥᱟᱨᱡᱚᱢ ᱨᱮᱱᱟᱜ ᱡᱮᱨ ᱨᱮ᱾ ᱟᱵᱚᱣᱟᱜ ᱱᱚᱣᱟ ᱡᱟᱦᱮᱨ ᱛᱷᱟᱱ ᱢᱮᱱᱟᱜ ᱫᱚ ᱱᱚᱰᱮ ᱥᱟᱹᱜᱩᱱ ᱴᱷᱤᱞᱤ ᱛᱷᱟᱱ᱾ ᱛᱮᱦᱮᱧ ᱟᱵᱚ ᱛᱟᱞᱟᱨᱮ ᱱᱚᱣᱟ ᱨᱮᱱᱟᱜ ᱢᱟᱹᱱ ᱠᱟᱛᱷᱟ ᱵᱟᱝ ᱵᱟᱲᱟᱭ ᱠᱷᱟᱹᱛᱤᱨ ᱛᱮ ᱱᱩᱱ ᱢᱟᱨᱟᱝ ᱠᱟᱛᱷᱟ ᱵᱚᱱ ᱠᱚᱞᱥᱟ ᱢᱟᱸᱜᱟᱞ ᱠᱟᱛᱮ ᱚᱠᱚᱭ ᱵᱚᱱ ᱤᱥᱟᱹᱭᱮᱱᱟ, ᱚᱠᱚᱭ ᱵᱚᱱ ᱛᱩᱲᱩᱠ ᱮᱱᱟ, ᱟᱵᱟᱨ ᱚᱠᱚᱭ ᱫᱚᱵᱚᱱ ᱪᱷᱟᱭᱚᱢ ᱮᱫᱟ, ᱦᱚᱨᱮ ᱠᱨᱤᱥᱱᱚᱭ ᱫᱟᱵᱚᱱ, ᱧᱮᱞ ᱫᱟᱵᱚᱱ ᱥᱳᱥᱟᱞ ᱢᱤᱰᱤᱭᱟ ᱨᱮ᱾ ᱟᱥᱚᱞᱮ ᱱᱚᱜᱼᱚ ᱱᱚᱣᱟ ᱠᱟᱛᱷᱟ ᱠᱷᱚᱱᱟᱜ ᱦᱚᱲ ᱚᱪᱚᱜ ᱠᱟᱛᱮ ᱟᱵᱚᱣᱟᱜ ᱥᱚᱢᱟᱡᱽ ᱨᱮᱱᱟᱜ ᱵᱚᱸᱜᱟ ᱵᱩᱨᱩᱣᱟᱜ ᱡᱟᱦᱟᱸ ᱠᱟᱹᱢᱤ ᱦᱚᱨᱟ ᱛᱮᱦᱮᱧ ᱯᱚᱭᱫᱚᱝ ᱟᱠᱟᱱ ᱠᱷᱟᱹᱛᱤᱨ ᱛᱮ, ᱟᱵᱚ ᱩᱱᱟᱹᱜ ᱢᱟᱨᱮ ᱫᱤᱱ ᱨᱮᱱ ᱦᱚᱲ ᱠᱟᱱ ᱵᱚᱱ ᱠᱷᱟᱹᱛᱤᱨ ᱛᱮ, ᱫᱷᱟᱹᱨᱛᱤ ᱨᱮ ᱥᱟᱹᱨᱤ ᱥᱟᱨᱡᱚᱢ ᱨᱩᱯ ᱨᱮ ᱴᱷᱟᱹᱠᱩᱨ ᱢᱮᱱᱟᱜᱼᱟ, ᱱᱩᱭᱟᱜ ᱫᱷᱩᱬᱟᱹ ᱟᱛᱟᱨ ᱠᱟᱛᱮ ᱵᱚᱱ ᱵᱚᱸᱜᱟ ᱵᱩᱨᱩᱭᱟ᱾ ᱱᱚᱣᱟ ᱫᱷᱩᱬᱟᱹ ᱨᱮ ᱪᱮᱫ ᱢᱮᱱᱟᱜᱼᱟ? ᱱᱚᱣᱟ ᱨᱮ ᱮᱱᱴᱤᱵᱮᱠᱴᱮᱨᱤᱭᱟ ᱴᱨᱮᱱᱰ ᱢᱮᱱᱟᱜᱼᱟ, ᱨᱳᱜᱽ ᱡᱤᱵᱟᱱᱩ ᱱᱟᱥᱟᱣ ᱨᱮᱱᱟᱜ ᱫᱟᱲᱮ ᱢᱮᱱᱟᱜᱼᱟ ᱱᱚᱜᱼᱚ ᱱᱚᱣᱟ ᱫᱷᱩᱬᱟᱹ ᱨᱮ, ᱥᱟᱨᱡᱚᱢ ᱨᱮᱱᱟᱜ ᱡᱮᱨ ᱨᱮ, ᱴᱷᱟᱹᱠᱩᱨᱟᱜ ᱡᱮᱨ ᱨᱮ᱾ ᱚᱲᱟᱜ ᱨᱮ ᱢᱤᱫᱴᱟᱝ ᱡᱩᱫᱤ ᱜᱚᱭᱴᱷᱟ ᱨᱮᱱᱟᱜ ᱵᱚᱨᱥᱮ ᱵᱚᱱ ᱵᱮᱱᱟᱣ ᱠᱮᱫᱟ, ᱥᱮ ᱫᱷᱩᱬᱟᱹ ᱵᱚᱱ ᱮᱢ ᱫᱚ ᱚᱱᱟ ᱫᱷᱩᱯᱟᱹᱥᱤ ᱥᱮ ᱫᱷᱩᱱᱩᱪᱤ ᱵᱚᱱ ᱫᱷᱚᱨᱟᱣ ᱠᱮᱫᱟ, ᱜᱚᱭᱴᱷᱟ ᱵᱚᱱ ᱮᱢᱟᱫᱟ, ᱥᱮ ᱱᱟᱲᱠᱳᱞ ᱪᱚᱯᱟ ᱵᱚᱱ ᱮᱢᱟᱫᱟ, ᱫᱚᱢᱮ ᱫᱷᱩᱣᱟᱹ ᱛᱮ ᱦᱚᱲᱢᱚ ᱟᱸᱫ ᱢᱟᱸᱫᱟᱜ ᱠᱟᱱᱟ ᱡᱤᱣᱤ᱾ ᱮᱠᱫᱚᱢ ᱡᱟᱱᱞᱟ ᱫᱚ ᱵᱚᱱᱫᱚ ᱛᱟᱦᱮᱸ ᱞᱮᱱᱠᱷᱟᱱ ᱫᱚ ᱟᱸᱫ ᱢᱟᱸᱫᱟ ᱜᱮ ᱦᱚᱲ ᱠᱚ ᱫᱟᱹᱲ ᱩᱰᱩᱠᱚᱜᱼᱟ᱾ ᱚᱱᱟᱨᱮ ᱠᱟᱹᱴᱤᱡ ᱫᱷᱩᱬᱟᱹ ᱪᱩᱨᱩᱡᱟᱜ ᱢᱮ, ᱱᱚᱣᱟ ᱟᱸᱫᱽᱢᱟᱸᱫᱟᱣ ᱪᱟᱵᱟᱜᱼᱟ᱾ ᱛᱟᱨ ᱢᱟᱱᱮ ᱫᱷᱩᱲᱟᱹ ᱨᱮᱱᱟᱜ ᱱᱚᱣᱟ ᱫᱷᱩᱣᱟᱹ ᱱᱩᱭ ᱡᱤᱣᱤ ᱦᱟᱛᱟᱣ ᱫᱟᱲᱮᱭᱟᱜ ᱠᱟᱱᱟ᱾ ᱱᱚᱜᱼᱚᱭ ᱡᱮ ᱮᱱᱴᱤᱵᱮᱠᱴᱮᱨᱤᱭᱟ ᱴᱷᱮᱱ ᱴᱷᱟᱹᱠᱩᱨᱟᱜ ᱡᱤᱣᱤ ᱢᱮᱱᱟᱜ ᱫᱚ, ᱫᱟᱲᱮ ᱢᱮᱱᱟᱜ ᱫᱚ, ᱮᱠᱮᱱ ᱟᱵᱚ ᱜᱮ ᱱᱚᱣᱟ ᱵᱚᱱ ᱟᱵᱚᱣᱟᱜ ᱵᱚᱸᱜᱟ ᱵᱩᱨᱩ ᱨᱮ ᱟᱢ ᱠᱟᱹᱢᱤ ᱨᱮᱵᱚᱱ ᱵᱮᱵᱚᱦᱟᱨᱟ, ᱛᱟ ᱫᱚ ᱵᱟᱝ᱾ ᱪᱟᱦᱮ ᱦᱤᱱᱫᱩ, ᱪᱟᱦᱮ ᱤᱥᱞᱟᱢ, ᱪᱟᱦᱮ ᱵᱩᱫᱽᱫᱷᱤᱥᱴ, ᱪᱟᱦᱮ ᱡᱚᱭᱱᱚ, ᱪᱟᱦᱮ ᱤᱥᱟᱹᱭ, ᱡᱚ ᱵᱷᱤ ᱦᱳ, ᱥᱟᱱᱟᱢ ᱦᱚᱲ ᱜᱮ ᱟᱠᱚᱣᱟᱜ ᱫᱷᱚᱨᱚᱢ ᱤᱭᱟᱹ ᱨᱮ ᱱᱚᱜᱼᱚ ᱫᱷᱩᱲᱟᱹ ᱠᱚ ᱟᱛᱟᱨ ᱠᱟᱛᱮ ᱠᱚ, ᱫᱷᱚᱨᱢᱟᱪᱟᱨᱤ ᱠᱚ ᱥᱮᱛᱟᱜ ᱟᱹᱭᱩᱵ ᱠᱚ ᱫᱷᱩᱲᱟᱹ ᱠᱚ ᱟᱛᱟᱨᱟ᱾ ᱢᱮᱱᱠᱷᱟᱱ ᱱᱚᱣᱟ ᱫᱷᱩᱲᱟᱹ ᱨᱮᱱᱟᱜ ᱡᱮᱨ ᱨᱮᱱᱟᱜ ᱥᱤᱥᱤᱨᱡᱚᱱ ᱨᱟᱹᱲ ᱚᱠᱟᱨᱮ ᱢᱮᱱᱟᱜᱼᱟ? ᱟᱵᱚ ᱥᱟᱱᱛᱟᱲ ᱡᱟᱹᱛᱤ ᱴᱷᱮᱱ ᱢᱮᱱᱟᱜᱼᱟ᱾ ᱚᱠᱚᱭ ᱡᱟᱦᱮᱨ ᱛᱷᱟᱱ ᱨᱮᱠᱚ ᱱᱚᱣᱟ ᱥᱟᱨᱡᱚᱢ ᱫᱟᱨᱮ ᱠᱚ ᱵᱚᱸᱜᱟᱣᱟᱜ ᱠᱟᱱᱟ? ᱮᱠᱢᱟᱛᱨᱚ ᱟᱵᱚ ᱥᱟᱱᱛᱟᱲ ᱡᱟᱹᱛᱤ ᱦᱟᱸᱠᱟᱛ ᱠᱟᱛᱮ ᱵᱚᱱ ᱞᱟᱹᱭ ᱫᱟᱲᱮᱭᱟᱜᱼᱟ, ᱟᱞᱮ ᱞᱮ ᱵᱚᱸᱜᱟᱣᱟᱜ ᱠᱟᱱᱟ᱾ ᱟᱞᱮ ᱛᱚ ᱱᱚᱣᱟ ᱡᱤᱱᱤᱥ ᱦᱟᱛᱟᱣ ᱠᱟᱛᱮ ᱯᱮ ᱵᱮᱵᱚᱦᱟᱨ ᱮᱫᱟ ᱯᱮ, ᱵᱟᱲᱟᱭ ᱯᱮ ᱪᱮᱫ ᱠᱟᱱᱟ? ᱟᱞᱮᱨᱮᱱ ᱵᱚᱸᱜᱟ ᱵᱩᱨᱩ ᱟᱵᱚᱨᱮᱱ ᱠᱚ ᱰᱤᱸᱜᱤ ᱰᱟᱺᱜᱩᱣᱟᱹ ᱠᱷᱟᱹᱛᱤᱨ ᱛᱮ ᱟᱵᱚᱨᱮᱱ ᱰᱟᱺᱜᱩᱣᱟᱹ ᱠᱚᱲᱟ ᱜᱤᱫᱽᱨᱟᱹ, ᱠᱩᱲᱤ ᱜᱤᱫᱽᱨᱟᱹ ᱜᱮ ᱥᱟᱹᱜᱩᱱᱟᱱ ᱠᱟᱱᱟ ᱠᱚ᱾ ᱪᱮᱫᱟᱜ? ᱢᱟᱨᱟᱝ ᱵᱩᱨᱩ ᱡᱟᱦᱮᱨ ᱮᱨᱟ ᱫᱷᱚᱨᱚᱢ ᱱᱩᱠᱩ ᱰᱤᱸᱜᱤ ᱰᱟᱺᱜᱩᱣᱟᱹ ᱜᱮᱭᱟ ᱠᱚ᱾ ᱚᱱᱟᱛᱮ ᱟᱵᱚᱨᱮᱱ ᱛᱤᱛᱨᱤ ᱠᱩᱲᱤ ᱰᱟᱺᱜᱩᱣᱟᱹ ᱠᱩᱲᱤ ᱜᱤᱫᱽᱨᱟᱹ, ᱟᱵᱚᱨᱮᱱ ᱞᱩᱝᱛᱤ ᱰᱟᱺᱜᱩᱣᱟᱹ ᱠᱩᱲᱤ ᱜᱤᱫᱽᱨᱟᱹ, ᱞᱩᱝᱛᱟ ᱰᱟᱺᱜᱩᱣᱟᱹ ᱠᱚᱲᱟ ᱜᱤᱫᱽᱨᱟᱹ, ᱥᱟᱹᱜᱩᱱ ᱴᱷᱤᱞᱤ ᱜᱚᱜ ᱠᱤᱱ ᱰᱟᱺᱜᱩᱣᱟᱹ ᱠᱚᱲᱟ ᱜᱤᱫᱽᱨᱟᱹ, ᱠᱟᱹᱨᱢᱩ ᱫᱷᱟᱹᱨᱢᱩ ᱰᱟᱺᱜᱩᱣᱟᱹ ᱠᱚᱲᱟ ᱜᱤᱫᱽᱨᱟᱹ᱾ ᱵᱤᱥᱥᱚ ᱫᱚᱨᱵᱟᱨ ᱨᱮ ᱪᱚᱨᱟᱪᱚᱨ ᱨᱮ ᱡᱚᱠᱷᱚᱱ ᱦᱚᱲ ᱵᱤᱥᱥᱚ ᱨᱮᱱᱟᱜ ᱣᱟᱨᱞᱰ ᱠᱟᱯ ᱦᱩᱭᱩᱜ ᱠᱟᱱᱟ, ᱠᱨᱤᱠᱮᱴ ᱦᱩᱭᱩᱜ ᱠᱟᱱᱟ, ᱠᱨᱤᱠᱮᱴ ᱛᱟᱢ, ᱯᱷᱩᱴᱵᱚᱞ ᱛᱟᱢ, ᱟᱵᱚ ᱵᱚᱱ ᱧᱮᱞ ᱟᱠᱟᱫᱟ ᱥᱳᱥᱟᱞ ᱢᱤᱰᱤᱭᱟ ᱱᱤᱛᱚᱜ ᱡᱩᱜᱽ ᱨᱮ ᱢᱤᱫᱴᱟᱝ ᱢᱤᱫᱴᱟᱝ ᱠᱟᱹᱴᱤᱡ ᱠᱚᱲᱟ ᱜᱤᱫᱽᱨᱟᱹ, ᱠᱩᱲᱤ ᱜᱤᱫᱽᱨᱟᱹ ᱟᱹᱰᱤ ᱰᱮᱡ ᱰᱮᱡ ᱠᱚ ᱥᱟᱵ ᱠᱟᱛᱮ ᱢᱟᱴᱷ ᱨᱮᱠᱚ ᱟᱬᱜᱚᱱ ᱠᱟᱱᱟ᱾ ᱪᱮᱫᱟᱜ? ᱱᱩᱠᱩ ᱠᱚ ᱥᱟᱹᱜᱩᱱᱟ᱾ ᱱᱚᱣᱟ ᱥᱟᱹᱜᱩᱱ ᱨᱮᱱᱟᱜ ᱠᱟᱛᱷᱟ ᱩᱱᱠᱩᱣᱟᱜ ᱥᱚᱢᱟᱡᱽ ᱨᱮ, ᱫᱷᱚᱨᱚᱢ ᱨᱮ ᱚᱠᱚᱭ ᱴᱷᱮᱱ ᱨᱮ ᱵᱟᱹᱱᱩᱜᱼᱟ, ᱟᱵᱚ ᱴᱷᱮᱱ ᱢᱮᱱᱟᱜᱼᱟ᱾ ᱟᱵᱚᱣᱟᱜ ᱱᱚᱜᱼᱚ ᱱᱚᱣᱟ ᱵᱮᱵᱚᱥᱛᱷᱟ ᱜᱮ, ᱢᱟᱹᱡᱷᱤ ᱵᱮᱵᱚᱥᱛᱷᱟ ᱜᱮ ᱛᱮᱦᱮᱧ ᱱᱤᱛᱚᱜ ᱟᱫᱚᱜ ᱦᱚᱨ ᱨᱮ ᱪᱟᱞᱟᱣ ᱠᱟᱛᱮ, ᱦᱟᱱᱛᱮ ᱱᱟᱛᱮ ᱞᱚᱥᱚᱯᱚᱸᱰᱩ ᱪᱟᱵᱟ ᱠᱟᱛᱮ ᱟᱵᱚ ᱡᱟᱹᱛᱤ ᱢᱩᱪᱟᱹᱫᱚᱜ ᱨᱮᱵᱚᱱ ᱥᱮᱱ ᱠᱟᱱᱟ᱾ ᱟᱵᱚ ᱫᱚ ᱵᱟᱵᱚᱱ ᱢᱩᱪᱟᱹᱫ ᱦᱚᱪᱚᱣᱟᱜᱼᱟ᱾ ᱟᱵᱚᱣᱟᱜ ᱱᱚᱣᱟ ᱡᱟᱦᱮᱨ ᱛᱷᱟᱱ ᱢᱮᱱᱟᱜ ᱫᱚ, ᱱᱚᱰᱮ ᱥᱟᱹᱜᱩᱱ ᱴᱷᱤᱞᱤ ᱛᱟᱦᱮᱱᱟ᱾ ᱚᱠᱟ ᱨᱮᱵᱚᱱ ᱧᱟᱢᱟ? ᱢᱟᱜ ᱢᱚᱬᱮ ᱠᱟᱱᱟ, ᱥᱟᱢᱟᱝ ᱨᱮᱵᱚᱱ ᱜᱟᱞᱢᱟᱨᱟᱣ ᱠᱟᱫᱟ, ᱱᱚᱣᱟ ᱥᱟᱢᱟᱝ ᱠᱟᱛᱮ ᱜᱮ ᱟᱵᱚ ᱱᱚᱣᱟ ᱠᱟᱛᱷᱟ ᱵᱚᱱ ᱥᱮᱨᱮᱧᱟ᱾ ᱢᱟ ᱚᱨᱚᱝ ᱛᱟᱵᱚᱱ ᱯᱮ᱾ ᱟᱫᱚ ᱵᱮᱥᱤ ᱚᱠᱛᱚ ᱵᱟᱹᱧ ᱦᱟᱛᱟᱣᱟ, ᱟᱨᱦᱚᱸ ᱠᱟᱹᱢᱤ ᱦᱚᱨᱟ ᱢᱮᱱᱟᱜᱼᱟ᱾ ᱱᱚᱣᱟ ᱫᱚ ᱢᱚᱬᱮ ᱥᱤᱧ ᱢᱚᱬᱮ ᱧᱤᱫᱟᱹ ᱨᱮᱱᱟᱜ ᱠᱟᱱᱟ ᱵᱟᱵᱟ, ᱯᱩᱱᱟᱹ ᱛᱮᱠᱮ ᱵᱟᱝ, ᱤᱧ ᱫᱚ ᱢᱤᱫ ᱧᱤᱫᱟᱹᱧ ᱞᱟᱹᱭ ᱫᱟᱲᱮᱭᱟᱜᱼᱟ ᱦᱟᱸᱜ᱾ ᱟᱨᱦᱚᱸ ᱯᱨᱳᱜᱨᱟᱢ ᱢᱮᱱᱟᱜᱼᱟ, ᱱᱚᱰᱮ ᱥᱟᱜᱮᱱ ᱯᱤᱲ ᱥᱟᱨᱦᱟᱣ ᱠᱟᱛᱮᱧ ᱪᱟᱞ ᱟᱠᱚᱣᱟ᱾ ᱛᱚᱠᱚᱭ ᱢᱟᱭ ᱛᱚᱞᱮᱭᱟ ᱦᱚ ᱥᱟᱹᱨᱤ ᱥᱟᱨᱡᱚᱢ ᱵᱩᱴᱟᱹ ᱨᱮ ᱥᱟᱺᱰᱤ ᱜᱚᱲ ᱥᱤᱢᱤ ᱫᱚ᱾ ᱛᱚᱠᱚᱭ ᱢᱟᱭ ᱛᱚᱞᱮᱭᱟ ᱦᱚ ᱥᱟᱹᱨᱤ ᱥᱟᱨᱡᱚᱢ ᱵᱩᱴᱟᱹ ᱨᱮ ᱥᱟᱺᱰᱤ ᱜᱚᱲ ᱥᱤᱢᱤ ᱫᱚ᱾ ᱛᱚᱠᱚᱭ ᱢᱟ ᱫᱚᱲᱚᱢᱟ ᱜᱚ ᱥᱟᱹᱨᱤ ᱥᱟᱨᱡᱚᱢ ᱵᱩᱴᱟᱹ ᱨᱮ ᱥᱟᱹᱜᱩᱱ ᱢᱟ ᱴᱷᱤᱞᱤ᱾ ᱛᱚᱠᱚᱭ ᱢᱟ ᱫᱚᱲᱚᱢᱟ ᱜᱚ ᱥᱟᱹᱨᱤ ᱥᱟᱨᱡᱚᱢ ᱵᱩᱴᱟᱹ ᱨᱮ ᱥᱟᱹᱜᱩᱱ ᱢᱟ ᱴᱷᱤᱞᱤ᱾ ᱢᱟᱨᱟᱝ ᱵᱩᱨᱩᱭ ᱛᱚᱞᱮᱭᱟ ᱦᱚ ᱥᱟᱹᱨᱤ ᱥᱟᱨᱡᱚᱢ ᱵᱩᱴᱟᱹ ᱨᱮ ᱥᱟᱺᱰᱤ ᱜᱚᱲ ᱥᱤᱢᱤ ᱫᱚ᱾ ᱢᱟᱨᱟᱝ ᱵᱩᱨᱩᱭ ᱛᱚᱞᱮᱭᱟ ᱦᱚ ᱥᱟᱹᱨᱤ ᱥᱟᱨᱡᱚᱢ ᱵᱩᱴᱟᱹ ᱨᱮ ᱥᱟᱺᱰᱤ ᱜᱚᱲ ᱥᱤᱢᱤ ᱫᱚ᱾ ᱡᱟᱦᱮᱱ ᱮᱨᱟᱭ ᱫᱚᱲᱚᱢᱟ ᱦᱚ ᱥᱟᱹᱨᱤ ᱥᱟᱨᱡᱚᱢ ᱵᱩᱴᱟᱹ ᱨᱮ ᱥᱟᱹᱜᱩᱱ ᱢᱟ ᱴᱷᱤᱞᱤ᱾ ᱡᱟᱦᱮᱱ ᱮᱨᱟᱭ ᱫᱚᱲᱚᱢᱟ ᱦᱚ ᱥᱟᱹᱨᱤ ᱥᱟᱨᱡᱚᱢ ᱵᱩᱴᱟᱹ ᱨᱮ ᱥᱟᱹᱜᱩᱱ ᱢᱟ ᱴᱷᱤᱞᱤ᱾ ᱢᱚᱬᱮ ᱠᱚᱠᱚ ᱛᱚᱞᱮᱭᱟ ᱦᱳ ᱥᱟᱹᱨᱤ ᱥᱟᱨᱡᱚᱢ ᱵᱩᱴᱟᱹ ᱨᱮ ᱥᱟᱺᱰᱤ ᱜᱚᱲᱟ ᱥᱤᱢ ᱫᱚ᱾ ᱢᱚᱬᱮ ᱠᱚᱠᱚ ᱛᱚᱞᱮᱭᱟ ᱦᱳ ᱥᱟᱹᱨᱤ ᱥᱟᱨᱡᱚᱢ ᱵᱩᱴᱟᱹ ᱨᱮ ᱥᱟᱺᱰᱤ ᱜᱚᱲᱟ ᱥᱤᱢ ᱫᱚ᱾ ᱛᱩᱨᱩᱭ ᱠᱚᱠᱚ ᱫᱚᱲᱚᱢᱟ ᱦᱳ ᱥᱟᱹᱨᱤ ᱥᱟᱨᱡᱚᱢ ᱵᱩᱴᱟᱹ ᱨᱮ ᱥᱟᱹᱜᱩᱱ ᱢᱟᱜ ᱴᱤᱞᱤ᱾ ᱛᱩᱨᱩᱭ ᱠᱚᱠᱚ ᱫᱚᱲᱚᱢᱟ ᱦᱳ ᱥᱟᱹᱨᱤ ᱥᱟᱨᱡᱚᱢ ᱵᱩᱴᱟᱹ ᱨᱮ ᱥᱟᱹᱜᱩᱱ ᱢᱟᱜ ᱴᱤᱞᱤ᱾ ᱡᱚᱦᱟᱨ ᱜᱚᱸᱥᱟᱭ ᱢᱟᱨᱟᱝ ᱵᱩᱨᱩ, ᱥᱟᱹᱨᱤ ᱥᱟᱨᱡᱚᱢ ᱵᱩᱴᱟᱹ ᱨᱮ ᱡᱟᱦᱮᱨ ᱮᱨᱟ ᱜᱮ ᱴᱷᱤᱞᱤ ᱫᱚᱲᱚᱢᱟ᱾ ᱟᱵᱚᱣᱟᱜ ᱵᱟᱯᱞᱟ ᱨᱮ ᱢᱟᱸᱰᱣᱟ ᱨᱮ, ᱪᱷᱟᱢᱰᱟ ᱞᱟᱛᱟᱨ ᱢᱟᱸᱰᱣᱟ ᱨᱮ ᱫᱟᱜ ᱵᱚᱱ ᱵᱟᱯᱞᱟ ᱟᱹᱜᱩᱭᱟ᱾ ᱰᱟᱺᱜᱩᱣᱟᱹ ᱠᱩᱲᱤ ᱜᱤᱫᱽᱨᱟᱹ, ᱛᱮᱛᱨᱮ ᱠᱩᱲᱤ ᱱᱚᱣᱟ ᱥᱟᱹᱜᱩᱱ ᱴᱷᱤᱞᱤ ᱫᱤᱯᱤᱞ ᱠᱟᱛᱮ ᱚᱸᱰᱮ ᱠᱤᱱ ᱫᱚᱲᱚᱢᱟ, ᱡᱚᱲ ᱥᱟᱹᱜᱩᱱ ᱴᱷᱤᱞᱤ ᱠᱤᱱ ᱫᱚᱲᱚᱢᱟ᱾ ᱛᱚᱬᱮ ᱥᱩᱛᱟᱹᱢ ᱛᱮᱵᱚᱱ ᱜᱟᱜᱟ᱾ ᱟᱵᱚᱣᱟᱜ ᱱᱚᱣᱟ ᱡᱟᱦᱮᱨ ᱛᱷᱟᱱ ᱨᱮᱱᱟᱜ ᱛᱤᱱᱟᱹᱜ ᱵᱚᱸᱜᱟ ᱥᱟᱯᱟᱵ, ᱡᱚᱛᱚ ᱚᱱᱟ ᱢᱟᱸᱰᱣᱟ ᱨᱮ ᱛᱟᱦᱮᱱᱟ᱾ ᱟᱜᱼᱥᱟᱨ ᱛᱟᱦᱮᱱᱟ, ᱠᱟᱹᱯᱤ ᱛᱟᱦᱮᱱᱟ, ᱫᱟᱹᱲᱩᱣᱟᱹ ᱛᱟᱦᱮᱱᱟ᱾ ᱛᱟᱦᱞᱮ ᱡᱟᱦᱮᱨ ᱮᱨᱟ ᱥᱟᱯᱟᱵ ᱚᱸᱰᱮ ᱛᱟᱦᱮᱱ ᱠᱟᱱᱟ᱾ ᱡᱟᱦᱮᱨ ᱛᱷᱟᱱ ᱨᱮ ᱢᱟᱹᱱᱢᱤ ᱥᱟᱫᱚᱢ ᱨᱮ ᱟᱬᱜᱚ ᱠᱟᱛᱮ ᱡᱟᱦᱮᱨ ᱮᱨᱟ ᱡᱟᱦᱟᱸ ᱫᱟᱹᱲᱩᱣᱟᱹᱭ ᱫᱤᱯᱤᱞᱟ, ᱵᱟᱯᱞᱟ ᱨᱮ ᱵᱟᱹᱦᱩ ᱠᱩᱲᱤ ᱚᱱᱟ ᱫᱟᱹᱲᱩᱣᱟᱹ ᱞᱮᱵᱮᱫ ᱠᱟᱛᱮᱭ ᱫᱩᱲᱩᱵᱟ᱾ ᱱᱚᱣᱟ ᱟᱹᱭᱫᱟᱹᱨ ᱚᱠᱚᱭ ᱠᱚ ᱮᱢᱟᱭ ᱠᱟᱱᱟ? ᱮᱠᱢᱟᱛᱨᱚ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱪᱩᱢᱟᱹᱲᱟ ᱛᱟᱞᱟᱛᱮ ᱥᱩᱱᱩᱢ ᱥᱟᱥᱟᱝ ᱵᱚᱸᱜᱟ ᱛᱟᱞᱟᱛᱮ, ᱵᱚᱸᱜᱟ ᱦᱟᱹᱥᱤ ᱨᱮᱱᱟᱜ ᱥᱩᱱᱩᱢ ᱥᱟᱥᱟᱝ ᱱᱩᱠᱩ ᱢᱚᱬᱮ ᱦᱚᱲ ᱢᱚᱬᱮ ᱡᱚᱲ ᱚᱡᱚᱜ ᱛᱟᱞᱟᱛᱮ ᱱᱩᱭ ᱠᱩᱲᱤ ᱜᱤᱫᱽᱨᱟᱹ ᱚᱱᱟ ᱫᱟᱹᱲᱩᱣᱟᱹ ᱞᱮᱵᱮᱫ ᱨᱮᱱᱟᱜ ᱟᱹᱭᱫᱟᱹᱨ ᱮᱱᱦᱤᱞᱳᱜ ᱠᱚ ᱮᱢ ᱠᱟᱭᱫᱮᱭᱟ᱾ ᱱᱚᱣᱟ ᱵᱟᱯᱞᱟ ᱫᱚ ᱱᱩᱱ ᱢᱟᱨᱟᱝ ᱥᱟᱹᱜᱩᱱ ᱡᱤᱱᱤᱥ ᱠᱟᱱᱟ, ᱱᱩᱱᱟᱹᱜ ᱯᱚᱵᱤᱛᱨᱚᱛᱚᱢ ᱡᱤᱱᱤᱥ ᱠᱟᱱᱟ᱾ ᱢᱮᱱᱠᱷᱟᱱ ᱡᱟᱦᱟᱸᱭ ᱠᱩᱲᱤ ᱜᱤᱫᱽᱨᱟᱹ ᱱᱚᱣᱟ ᱟᱡᱛᱮᱭ ᱜᱚᱝ ᱮᱱᱟ, ᱱᱩᱭ ᱫᱚ ᱫᱟᱹᱲᱩᱣᱟᱹ ᱵᱟᱭ ᱧᱟᱢᱟ᱾ ᱱᱩᱭ ᱫᱚ ᱪᱮᱫ ᱵᱚᱱ ᱞᱟᱹᱭᱟ? ᱜᱟᱱᱟᱰᱤ ᱛᱟᱞᱚᱢ ᱯᱟᱨᱚᱢ ᱠᱮᱫᱟ᱾ ᱜᱟᱱᱟᱰᱤ ᱫᱚ ᱟᱠᱚᱛᱮ ᱵᱟᱠᱚ ᱛᱟᱞᱚᱢ ᱯᱟᱨᱚᱢᱟ᱾ ᱜᱟᱱᱟᱰᱤ ᱫᱚ ᱟᱹᱛᱩ ᱨᱮᱱ ᱢᱟᱹᱡᱷᱤ ᱜᱚᱰᱮᱛᱟᱜ ᱥᱟᱹᱦᱤ ᱡᱩᱦᱤ ᱛᱮ, ᱵᱚᱸᱜᱟ ᱵᱩᱨᱩ ᱛᱟᱞᱟᱛᱮ, ᱵᱟᱹᱨᱭᱟᱹᱛ ᱠᱚ ᱡᱟᱦᱟᱸᱭ ᱵᱟᱦᱧᱟᱨ ᱛᱮᱫ ᱛᱟᱠᱚ ᱢᱮᱱᱟᱜ ᱠᱚ, ᱱᱩᱠᱩ ᱠᱚ ᱛᱩᱞ ᱯᱟᱨᱚᱢᱮᱭᱟ᱾ ᱱᱚᱣᱟ ᱡᱟᱦᱟᱸ ᱜᱟᱱᱟᱰᱤ ᱟᱡᱛᱮ ᱢᱤᱫᱴᱟᱝ ᱠᱩᱲᱤ ᱜᱤᱫᱽᱨᱟᱹᱭ ᱛᱟᱞᱚᱢ ᱯᱟᱨᱚᱢ ᱠᱮᱫ ᱠᱷᱟᱱ ᱫᱚ, ᱱᱩᱭ ᱫᱚ ᱫᱟᱹᱲᱩᱣᱟᱹ ᱞᱮᱵᱮᱫ ᱨᱮᱱᱟᱜ ᱟᱹᱭᱫᱟᱹᱨᱮ ᱪᱟᱵᱟ ᱠᱮᱫᱟ᱾ ᱱᱩᱭᱟᱜ ᱫᱚ ᱫᱩᱣᱟᱹᱨ ᱵᱟᱯᱞᱟ ᱵᱟᱝ ᱦᱩᱭᱩᱜᱼᱟ, ᱱᱚᱣᱟ ᱫᱚ ᱵᱟᱦᱟ ᱥᱟᱦᱟ ᱦᱩᱭᱩᱜᱼᱟ᱾ ᱟᱨ ᱡᱟᱦᱟᱸᱭ ᱠᱚᱲᱟ ᱟᱡ ᱛᱮᱜᱮ ᱵᱟᱹᱦᱩᱭ ᱟᱹᱜᱩᱣᱟᱱᱟ, ᱟᱺᱜᱤᱨ ᱮᱱᱟᱭ ᱥᱮ ᱡᱟᱦᱟᱸᱭᱮᱱᱟᱭ, ᱵᱤᱱ ᱵᱟᱯᱞᱟᱛᱮ ᱢᱤᱫᱴᱟᱝ ᱦᱚᱲ ᱦᱚᱸ ᱟᱵᱚ ᱥᱚᱢᱟᱡᱽ ᱛᱟᱞᱟᱨᱮ ᱵᱟᱹᱱᱩᱜ ᱠᱚᱣᱟ᱾ ᱫᱩᱣᱟᱹᱨ ᱵᱟᱯᱞᱟ, ᱥᱟᱹᱜᱩᱱ ᱵᱟᱯᱞᱟ ᱟᱹᱰᱤ ᱢᱟᱨᱟᱝᱟᱜ ᱠᱟᱱᱟ, ᱢᱟᱹᱱᱟᱜ ᱠᱟᱱᱟ, ᱵᱚᱸᱜᱟ ᱵᱩᱨᱩᱣᱟᱜ ᱠᱟᱱᱟ᱾ ᱱᱚᱣᱟ ᱦᱤᱸᱥ ᱠᱟᱛᱮ ᱵᱚᱱ ᱵᱟᱯᱞᱟᱜᱼᱟ᱾ ᱟᱠᱚᱛᱮ ᱜᱟᱱᱟᱰᱤ ᱛᱟᱞᱚᱢ ᱯᱟᱨᱚᱢ ᱠᱟᱛᱮ ᱜᱮ ᱜᱚᱝ ᱞᱮᱱᱠᱷᱟᱱ ᱥᱮ ᱟᱡ ᱛᱮᱜᱮ ᱵᱟᱹᱦᱩᱭ ᱟᱹᱜᱩ ᱞᱮᱠᱷᱟᱱ ᱱᱩᱠᱤᱱᱟᱜ ᱫᱚ ᱵᱤᱱ ᱵᱟᱯᱞᱟ ᱨᱮ ᱵᱟᱵᱚᱱ ᱫᱚᱦᱚ ᱠᱤᱱᱟᱹ᱾ ᱱᱩᱠᱤᱱᱟᱜ ᱫᱚ ᱵᱟᱦᱟ ᱥᱟᱦᱟ ᱦᱩᱭᱩᱜᱼᱟ᱾ ᱵᱟᱦᱟ ᱥᱟᱦᱟ ᱦᱩᱭᱩᱜ ᱢᱟᱱᱮ ᱱᱩᱭ ᱦᱚᱸ ᱥᱟᱫᱚᱢ ᱫᱚ ᱵᱟᱭ ᱧᱟᱢᱟ᱾ ᱡᱟᱦᱟᱸᱭ ᱢᱟᱱᱛᱟ ᱥᱟᱫᱚᱢ ᱨᱮ ᱜᱷᱚᱲᱟᱭ ᱞᱮᱱᱠᱷᱟᱱ ᱜᱮ ᱦᱩᱭᱱᱟ᱾ ᱥᱟᱫᱚᱢ ᱫᱚ ᱵᱚᱸᱜᱟ ᱨᱮᱱ ᱠᱟᱱᱟ ᱠᱚ, ᱱᱩᱭ ᱫᱚ ᱫᱷᱚᱨᱚᱢ ᱨᱮᱱ ᱠᱟᱱᱟ ᱠᱚ᱾ ᱱᱩᱭ ᱫᱷᱚᱨᱚᱢ ᱜᱮ ᱮᱠᱢᱟᱛᱨᱚ ᱵᱚᱸᱜᱟ ᱠᱟᱱ ᱛᱟᱢᱟᱭ, ᱥᱤᱧ ᱥᱟᱫᱚᱢᱮ ᱠᱟᱢᱥᱟᱣ ᱫᱟᱲᱮᱭᱟᱠᱚᱣᱟ᱾ ᱢᱟᱱᱮ ᱴᱩᱭ ᱴᱩᱭ ᱨᱮ ᱥᱮᱸᱜᱮᱞᱮ ᱟᱹᱛᱩᱭ ᱢᱩᱪᱟᱹᱫ ᱫᱟᱲᱮᱭᱟᱜᱼᱟ, ᱟᱹᱛᱩᱭ ᱵᱟᱜᱟᱭ ᱫᱟᱲᱮᱭᱟᱜᱼᱟ, ᱩᱱᱟᱹᱜ ᱵᱚᱸᱜᱟ ᱴᱷᱮᱱ ᱫᱟᱲᱮ ᱢᱮᱱᱟᱜᱼᱟ᱾ ᱱᱩᱭ ᱥᱟᱫᱚᱢ ᱨᱩᱯ ᱨᱮ ᱢᱟᱹᱱᱢᱤ ᱠᱚ ᱟᱬᱜᱚᱱ ᱠᱟᱱᱟ᱾ ᱚᱠᱚᱭ ᱠᱚᱨᱮᱱ ᱥᱟᱫᱚᱢ ᱪᱟᱛᱚᱢ ᱱᱟ ᱠᱩᱲᱳ, ᱚᱠᱚᱭ ᱠᱚᱨᱮᱱ ᱨᱟᱝ ᱨᱟᱵᱟᱥ ᱱᱟ ᱠᱩᱲᱳ, ᱨᱟᱝ ᱞᱮᱠᱟᱭ ᱞᱮᱣᱮᱫᱚᱜ ᱦᱚ, ᱯᱤᱛᱚᱞ ᱞᱮᱠᱟᱭ ᱛᱟᱣᱮᱨᱚᱜ᱾ ᱥᱟᱫᱚᱢ ᱵᱚᱱ ᱥᱮᱨᱮᱧ ᱟᱠᱚᱣᱟ᱾ ᱥᱤᱸᱜᱮ ᱵᱚᱸᱜᱟ ᱥᱟᱫᱚᱢ ᱪᱟᱛᱚᱢ ᱱᱟᱠᱲᱚ, ᱢᱟᱨᱟᱝ ᱫᱮᱣᱟ ᱨᱟᱝ ᱨᱟᱵᱟᱥ ᱱᱟᱠᱲᱚ, ᱨᱟᱝ ᱞᱮᱠᱟᱭ ᱞᱮᱣᱮᱫᱚᱜ ᱦᱚ, ᱯᱤᱛᱚᱞ ᱞᱮᱠᱟᱭ ᱛᱟᱣᱮᱨᱚᱜ᱾ ᱟᱵᱟᱨ ᱥᱟᱫᱚᱢ ᱵᱚᱱ ᱚᱬᱦᱮ ᱟᱠᱚᱣᱟ, ᱱᱟᱨᱟᱝᱜᱤ ᱚᱠᱚᱭ ᱠᱚᱨᱮ ᱥᱟᱫᱚᱢ ᱪᱟᱛᱚᱢ, ᱱᱟᱨᱟᱝᱜᱤ ᱯᱩᱸᱰᱮᱜᱚᱲ ᱥᱟᱫᱚᱢ ᱫᱚ, ᱱᱟᱨᱟᱝᱜᱤ ᱚᱠᱚᱭ ᱠᱚᱨᱮ ᱨᱟᱝ ᱨᱟᱵᱟᱥ, ᱱᱟᱨᱟᱝᱜᱤ ᱯᱤᱭᱟᱹᱨᱤ ᱜᱷᱩᱲᱤ᱾ ᱱᱟᱨᱟᱝᱜᱤ ᱥᱤᱸᱜᱮ ᱵᱚᱸᱜᱟ ᱥᱟᱫᱚᱢ ᱪᱟᱛᱚᱢ, ᱱᱟᱨᱟᱝᱜᱤ ᱯᱩᱸᱰᱮᱜᱚᱲ ᱥᱟᱫᱚᱢ ᱫᱚ, ᱱᱟᱨᱟᱝᱜᱤ ᱢᱟᱨᱟᱝ ᱫᱮᱣᱟ ᱨᱟᱝ ᱨᱟᱵᱟᱥ, ᱱᱟᱨᱟᱝᱜᱤ ᱯᱤᱭᱟᱹᱨᱤ ᱜᱷᱩᱲᱤ᱾ ᱱᱚᱜᱼᱚᱭ ᱛᱟᱵᱚᱱ ᱟᱵᱚ ᱥᱟᱫᱚᱢᱟᱜ ᱥᱮᱨᱮᱧ᱾ ᱥᱟᱫᱚᱢ ᱵᱚᱱ ᱵᱚᱸᱜᱟ ᱵᱚᱱ ᱚᱬᱦᱮ ᱟᱠᱚᱣᱟ, ᱨᱟᱹᱥᱠᱟᱹᱜ ᱟᱠᱚ᱾ ᱥᱟᱫᱚᱢ ᱟᱹᱛᱩ ᱨᱮ ᱵᱟᱠᱚ ᱟᱬᱜᱚᱱ ᱠᱟᱱ ᱠᱷᱟᱱ ᱫᱚ ᱟᱵᱚᱨᱮᱱ ᱡᱟᱦᱟᱸ ᱜᱩᱨᱩ ᱦᱚᱲ ᱠᱚ ᱵᱟᱲᱟᱭᱟᱠᱚ, ᱱᱚᱣᱟ ᱠᱚ ᱚᱬᱦᱮ ᱞᱮᱠᱷᱟᱱ ᱜᱮ ᱥᱟᱫᱚᱢ ᱠᱚ ᱥᱤᱱᱜᱟᱹᱣ ᱟᱬᱜᱚ ᱜᱚᱫᱚᱜᱼᱟ᱾ ᱚᱱᱟ ᱥᱟᱫᱚᱢ ᱠᱮ ᱡᱟᱦᱟᱸ ᱢᱟᱱᱛᱮ ᱢᱤᱫᱴᱟᱝ ᱟᱹᱭᱴᱷᱟᱹ ᱟᱠᱟᱱᱮ, ᱱᱩᱠᱤᱱ ᱠᱮ ᱰᱟᱺᱜᱩᱣᱟᱹ ᱨᱮ ᱢᱮᱱᱟᱜ ᱠᱤᱱᱟᱹ, ᱟᱹᱠᱤᱱ ᱛᱮᱠᱤᱱ ᱛᱤᱨᱤ ᱡᱩᱨᱤᱭᱮᱱᱟ᱾ ᱵᱟᱯᱞᱟ ᱫᱚ ᱪᱮᱫ ᱯᱷᱟᱞᱛᱩ ᱠᱟᱛᱷᱟ ᱫᱚ ᱵᱟᱝ ᱠᱟᱱᱟ᱾ ᱵᱟᱵᱟ ᱦᱩᱭᱩᱜ ᱨᱮᱱᱟᱜ ᱯᱟᱞᱟ ᱜᱮ ᱵᱟ ᱯᱟᱞᱟ᱾ ᱫᱟᱹᱲᱩᱣᱟᱹ ᱪᱮᱛᱟᱱ ᱨᱮ ᱵᱟᱹᱦᱩ ᱤᱛᱩᱫ ᱞᱟᱹᱜᱤᱫ ᱥᱟᱫᱚᱢ ᱪᱮᱛᱟᱱ ᱨᱮ ᱟᱬᱜᱚ ᱟᱠᱟᱱ ᱢᱟᱨᱟᱝ ᱵᱩᱨᱩ ᱨᱩᱯ ᱨᱮ ᱴᱷᱟᱹᱠᱩᱨᱟᱜ ᱯᱟᱴᱟ ᱡᱟᱶᱟᱭ ᱨᱮ ᱟᱯᱟᱛ ᱛᱮᱫ ᱵᱟᱵᱟ ᱦᱩᱭᱩᱜ ᱨᱮᱱᱟᱜ ᱯᱟᱞᱟᱭ ᱪᱟᱞ ᱮᱫᱟ᱾ ᱠᱟᱛᱷᱟ ᱫᱚ ᱱᱚᱣᱟ ᱠᱟᱱᱟ, ᱢᱟ ᱛᱮᱦᱮᱧ ᱱᱚᱜᱼᱚᱭ ᱵᱟᱵᱟ ᱦᱩᱭᱩᱜ ᱨᱮᱱᱟᱜ ᱯᱟᱞᱟᱧ ᱪᱟᱞᱟᱫ ᱢᱮᱭᱟ, ᱤᱧ ᱴᱷᱮᱱ ᱛᱟᱦᱮᱸ ᱠᱟᱱᱟ, ᱤᱧ ᱵᱟᱵᱟᱭ ᱪᱟᱞ ᱟᱹᱫᱤᱧ ᱛᱟᱦᱮᱱ, ᱟᱢᱤᱧ ᱪᱟᱞᱟᱢ ᱠᱟᱱᱟ, ᱢᱟ ᱵᱟᱹᱦᱩ ᱤᱛᱩᱫᱮᱢ, ᱵᱟᱵᱟᱜ ᱢᱮ᱾ ᱵᱟᱵᱟᱜ ᱞᱟᱹᱜᱤᱫ ᱜᱮ ᱵᱟᱯᱞᱟ ᱨᱮᱱᱟᱜ ᱢᱩᱞ ᱵᱤᱫᱷᱟᱱ ᱠᱟᱱᱟ᱾ ᱚᱱᱟᱛᱮ ᱵᱟᱵᱟᱭ ᱞᱟᱹᱭᱟ, ᱜᱤᱫᱽᱨᱟᱹ ᱦᱟᱱᱛᱮ ᱱᱟᱛᱮ ᱥᱮᱱ ᱞᱮᱱᱠᱷᱟᱱ, "ᱦᱟᱯᱮ ᱤᱧ ᱴᱷᱮᱱ ᱯᱟᱯ ᱢᱮᱱᱟᱜᱼᱟ, ᱯᱟᱯ ᱤᱧ ᱟᱬᱜᱚ ᱜᱤᱰᱤ ᱠᱟᱜ ᱜᱮ, ᱵᱟᱹᱦᱩᱧ ᱟᱹᱜᱩᱣᱟᱹᱧ ᱜᱮ᱾" ᱪᱮᱫ ᱯᱟᱯ ᱠᱟᱱᱟ? ᱚᱱᱮ ᱡᱮ ᱟᱡ ᱵᱟᱵᱟ, ᱵᱟᱵᱟ ᱦᱩᱭᱩᱜ ᱨᱮᱱᱟᱜ ᱯᱟᱞᱟ ᱥᱤᱸᱫᱩᱨ ᱥᱟᱠᱟᱢ ᱮᱱ ᱦᱤᱞᱳᱜ ᱪᱟᱞ ᱟᱫᱮ ᱛᱟᱦᱮᱱ ᱫᱚ, ᱟᱡ ᱴᱷᱮᱱ ᱵᱟᱵᱟ ᱦᱩᱭᱩᱜ ᱨᱮᱱᱟᱜ ᱯᱟᱞᱟ, ᱯᱚᱝᱲᱟ ᱯᱟᱨᱪᱟᱣ ᱨᱮᱱᱟᱜ ᱯᱟᱞᱟ ᱢᱮᱱᱟᱜᱼᱟ᱾ ᱯᱚᱝᱲᱟᱭ ᱯᱟᱨᱪᱟᱣ ᱟᱠᱟᱱᱟ, ᱪᱷᱤᱱᱜᱟᱹᱜ ᱠᱟᱱᱟᱭ, ᱞᱟᱹᱭᱫᱟ, "ᱯᱟᱯ ᱤᱧ ᱠᱷᱚᱸᱰᱚᱱ ᱞᱮᱜᱮ, ᱢᱟᱱᱮ ᱤᱧᱟᱹᱜ ᱯᱟᱞᱟᱧ ᱪᱟᱞ ᱨᱩᱣᱟᱹᱲᱟᱭ ᱜᱮ᱾" ᱛᱟᱦᱞᱮ ᱩᱱᱤ ᱡᱟᱦᱟᱸᱭ ᱟᱡᱛᱮ ᱵᱟᱹᱦᱩᱭ ᱟᱹᱜᱩᱣᱟᱱ ᱫᱚ, ᱱᱩᱭ ᱫᱚ ᱥᱟᱫᱚᱢ ᱧᱟᱢ ᱨᱮᱱ ᱟᱹᱭᱫᱟᱹᱨ ᱵᱟᱝ ᱠᱟᱱᱟᱭ᱾ ᱟᱵᱚ ᱫᱚ ᱱᱤᱛᱚᱜ ᱡᱟᱦᱟᱸᱭ ᱥᱮᱱ ᱮᱱᱟ, ᱜᱤᱫᱽᱨᱟᱹ ᱯᱤᱫᱽᱨᱟᱹ ᱟᱫᱟᱠᱤᱱ, ᱠᱚᱞᱮ ᱵᱟᱞᱟ ᱠᱮᱫᱟᱠᱤᱱ, ᱮᱱᱦᱚᱸ ᱥᱟᱫᱚᱢ ᱫᱟᱹᱲᱩᱣᱟᱹ ᱵᱚᱱ ᱮᱢᱟᱠᱤᱱ ᱠᱟᱱᱟ᱾ ᱛᱟᱦᱞᱮ ᱚᱱᱮ ᱚᱱᱟ ᱡᱟᱦᱟᱸ ᱥᱟᱫᱚᱢ ᱱᱟᱜ ᱢᱮᱱᱟᱜ ᱫᱚ, ᱱᱩᱭ ᱫᱚ ᱟᱵᱚ ᱥᱮᱨᱢᱟᱯᱩᱨᱤ ᱨᱮᱱ ᱠᱟᱱᱟᱭ, ᱱᱩᱭ ᱫᱚ ᱥᱤᱧ ᱥᱟᱫᱚᱢ ᱠᱟᱱᱟᱭ, ᱥᱤᱸᱜᱮ ᱵᱚᱸᱜᱟ ᱨᱮᱱ ᱠᱟᱱᱟᱭ᱾ ᱥᱤᱧ ᱪᱟᱸᱫᱚ ᱨᱩᱯ ᱨᱮ ᱚᱠᱚᱭ ᱢᱮᱱᱟᱭᱟ? ᱥᱤᱧ ᱪᱟᱸᱫᱚ ᱨᱩᱯ ᱨᱮ ᱚᱠᱚᱭ ᱢᱮᱱᱟᱭᱟ? ᱴᱷᱟᱹᱠᱩᱨ ᱡᱤᱣᱤ ᱢᱮᱱᱟᱭᱟ᱾ ᱱᱩᱭ ᱜᱮ ᱟᱬᱜᱚ ᱨᱟᱠᱟᱵ ᱠᱟᱱᱟᱭ᱾ ᱚᱱᱟᱛᱮ ᱟᱵᱚ ᱱᱩᱱᱟᱹᱜ ᱟᱵᱚ ᱪᱮᱛᱟᱱ ᱨᱮ, ᱢᱟᱹᱱᱢᱤ ᱪᱮᱛᱟᱱ ᱨᱮ ᱟᱵᱚᱨᱮᱱ ᱵᱚᱸᱜᱟ ᱵᱩᱨᱩ ᱱᱚᱝᱠᱟ ᱫᱩᱞᱟᱹᱲ ᱢᱮᱱᱟᱜ ᱛᱟᱵᱚᱱᱟ, ᱱᱩᱱᱟᱹᱜ ᱵᱚᱱ ᱚᱱᱟᱪᱟᱨ ᱨᱮᱦᱚᱸ ᱴᱷᱤᱠ ᱠᱚ ᱤᱠᱟᱹ ᱵᱚᱱᱟ᱾